ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱡᱟᱦᱟᱸ ᱫᱚ ᱨᱟᱥᱚᱱ ᱢᱟᱨᱟᱱᱰᱤ ᱵᱚᱱ ᱵᱟᱲᱟᱭ ᱠᱟᱫᱮ ᱜᱮᱭᱟ, ᱴᱤᱠᱴᱚᱠ ᱥᱴᱟᱨ ᱠᱟᱱᱟᱭ ᱥᱮ ᱞᱟᱭᱠᱤ ᱥᱴᱟᱨ ᱠᱟᱱᱟᱭ, ᱱᱚᱝᱠᱟ ᱞᱮᱠᱟ ᱥᱮ ᱥᱟᱭᱨᱤ ᱥᱴᱟᱨ ᱠᱟᱱᱟᱭ, ᱱᱚᱝᱠᱟ ᱞᱮᱠᱟ ᱛᱮᱵᱚᱱ ᱵᱟᱲᱟᱭ ᱠᱮᱫᱮᱭᱟ ᱟᱨ ᱟᱭᱢᱟ ᱦᱚᱲ ᱜᱮᱵᱚᱱ ᱵᱟᱲᱟᱭ ᱠᱮᱫᱮᱭᱟ᱾ ᱢᱮᱱᱠᱷᱟᱱ ᱱᱤᱛᱚᱜ ᱩᱱᱤ ᱛᱟᱞᱟᱨᱮ ᱟᱹᱰᱤ ᱢᱟᱨᱟᱝ ᱫᱩᱠ ᱦᱩᱭ ᱠᱟᱱᱟ, ᱡᱟᱦᱟᱸ ᱫᱚ ᱩᱱᱤ ᱨᱮᱱ ᱚᱲᱟᱜ ᱦᱚᱲ ᱩᱱᱤ ᱱᱚᱣᱟ ᱫᱷᱩᱲᱤ ᱫᱷᱟᱹᱨᱛᱤᱭ ᱵᱟᱹᱜᱤᱭᱟᱫᱟ᱾ ᱨᱳᱥᱚᱱ ᱵᱟᱹᱦᱩ, ᱡᱟᱦᱟᱸ ᱫᱚ ᱟᱵᱚᱨᱮᱱ ᱵᱷᱟᱵᱤᱡᱤ ᱦᱩᱭᱩᱜ ᱠᱟᱱ ᱛᱟᱦᱮᱸᱫ, ᱩᱱᱤ ᱫᱚ ᱦᱚᱞᱟ 22 ᱛᱟᱹᱨᱤᱠᱷ ᱡᱟᱱᱩᱣᱟᱨᱤ 2024 ᱦᱤᱞᱳᱜ ᱮ ᱱᱚᱣᱟ ᱫᱷᱩᱲᱤ ᱫᱷᱟᱹᱨᱛᱤ ᱥᱮᱛᱟᱜ ᱥᱚᱢᱚᱭ ᱮ ᱵᱟᱹᱜᱤᱭᱟᱫᱟ᱾ ᱛᱚ ᱵᱚᱭᱦᱟ ᱠᱚ, ᱛᱤᱦᱤᱧ 23 ᱛᱟᱹᱨᱤᱠᱷ ᱦᱤᱞᱳᱜ ᱜᱮ ᱩᱱᱤᱭᱟᱜ ᱥᱟᱹᱨᱫᱤ ᱥᱮᱸᱜᱮᱞ ᱦᱩᱭ ᱠᱟᱱ ᱛᱟᱭᱟ ᱟᱨ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱵᱚᱭᱦᱟ ᱠᱚ, ᱟᱹᱰᱤ ᱫᱩᱠ ᱜᱮ ᱵᱩᱡᱷᱟᱹᱜ ᱠᱟᱱᱟ, ᱡᱟᱦᱟᱸ ᱫᱚ ᱟᱨ ᱞᱟᱦᱟᱛᱮ ᱟᱵᱚᱨᱮᱱ ᱡᱟᱦᱟᱸ ᱫᱚ ᱠᱚᱢᱮᱰᱤᱭᱟᱱ ᱴᱷᱚᱯᱚᱝ ᱴᱩᱰᱩ, ᱩᱱᱤ ᱦᱚᱸᱭ ᱵᱟᱹᱜᱤᱭᱟᱫ ᱵᱚᱱᱟ ᱱᱚᱣᱟ ᱫᱷᱩᱲᱤ ᱫᱷᱟᱹᱨᱛᱤ ᱠᱷᱚᱱ᱾ ᱛᱚ ᱱᱚᱣᱟ 2024 ᱨᱮ ᱢᱚᱛᱞᱚᱵ ᱟᱹᱰᱤ ᱫᱟᱢᱟᱱ ᱫᱟᱢᱟᱱ ᱦᱚᱲ ᱱᱚᱣᱟ ᱫᱷᱩᱲᱤ ᱫᱷᱟᱹᱨᱛᱤ ᱠᱚ ᱵᱟᱹᱜᱤ ᱥᱟᱹᱨᱤᱭᱟᱜ ᱠᱟᱱᱟ ᱵᱚᱭᱦᱟ ᱠᱚ᱾ ᱛᱚ ᱱᱩᱭ ᱡᱟᱦᱟᱸ ᱫᱚ ᱨᱟᱥᱚᱱ ᱢᱟᱨᱟᱱᱰᱤ, ᱩᱱᱤ ᱟᱡ ᱵᱟᱹᱦᱩ ᱫᱚ ᱪᱮᱫ ᱟᱡᱟᱨ ᱛᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ, ᱚᱱᱟ ᱫᱚ ᱵᱚᱭᱦᱟ ᱠᱚ ᱡᱟᱦᱟᱸ ᱫᱚ ᱵᱟᱲᱟᱭ ᱠᱟᱱᱟ, ᱩᱱᱤᱭᱟᱜ ᱵᱚᱦᱚᱜ ᱨᱮ, ᱵᱨᱮᱱ ᱨᱮ ᱢᱤᱫᱴᱮᱡ ᱵᱨᱮᱱ ᱴᱤᱵᱤ ᱥᱮ ᱴᱤᱭᱩᱢᱟᱨ ᱞᱮᱠᱟ ᱠᱚ ᱢᱮᱛᱟᱜ ᱠᱟᱱᱟ ᱚᱱᱟ ᱨᱳᱜᱽ, ᱟᱨ ᱚᱱᱟ ᱟᱡᱟᱨ ᱛᱮᱜᱮ ᱩᱱᱤ ᱫᱚᱭ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱟᱨ ᱟᱡ ᱵᱟᱹᱦᱩ ᱫᱚ ᱡᱟᱦᱟᱸ ᱫᱚ ᱩᱱᱤ ᱟᱭᱢᱟ ᱫᱤᱱ ᱠᱷᱚᱡ ᱜᱮ ᱨᱟᱱ ᱚᱪᱚᱭᱮᱫᱮ ᱠᱟᱱ ᱛᱟᱦᱮᱸᱫ ᱠᱚ, ᱯᱩᱨᱟᱹ ᱴᱨᱤᱴᱢᱮᱱᱴ ᱦᱩᱭᱩᱜ ᱠᱟᱱ ᱛᱟᱦᱮᱸᱫ ᱢᱤᱫ ᱥᱟᱞ ᱠᱷᱚᱡ, ᱢᱮᱱᱠᱷᱟᱱ ᱩᱱᱤ ᱱᱚᱣᱟ ᱵᱨᱮᱱ ᱴᱤᱭᱩᱢᱟᱨ ᱛᱮ ᱵᱟᱭ ᱵᱟᱧᱪᱟᱣ ᱫᱟᱲᱮᱭᱟᱫᱟ ᱟᱨ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱛᱚ ᱨᱟᱥᱚᱱ ᱢᱟᱨᱟᱱᱰᱤ ᱩᱱᱠᱤᱱ ᱦᱚᱸ ᱟᱭᱢᱟ ᱞᱮᱠᱟᱱᱟᱜ ᱮᱞᱵᱟᱢ ᱥᱮ ᱴᱤᱠᱴᱚᱠ ᱥᱮ ᱨᱤᱞᱥ ᱠᱤᱱ ᱵᱮᱱᱟᱣ ᱠᱟᱫᱟ, ᱛᱚ ᱟᱹᱰᱤ ᱢᱚᱡᱽ ᱜᱮᱠᱤᱱ ᱵᱮᱱᱟᱣ ᱠᱟᱫᱟ᱾ ᱛᱚ ᱟᱨ ᱱᱚᱜᱼᱚᱭ ᱩᱱᱤ ᱨᱮᱱ ᱨᱟᱥᱚᱱ ᱢᱟᱨᱟᱱᱰᱤ ᱨᱮᱱ ᱢᱤᱫᱴᱮᱡ ᱠᱚᱲᱟ ᱜᱤᱫᱽᱨᱟᱹ ᱦᱚᱸ ᱢᱮᱱᱟᱭ ᱠᱟᱫᱮᱭᱟ᱾ ᱛᱚ ᱟᱹᱰᱤ ᱢᱩᱥᱠᱤᱞ ᱩᱱᱤ ᱵᱟᱹᱜᱤ ᱦᱚᱴᱚ ᱠᱟᱫᱮᱭᱟ᱾ ᱱᱚᱣᱟ ᱜᱮ ᱟᱵᱚ ᱴᱷᱮᱡ ᱟᱨᱫᱟᱥ ᱢᱮᱱᱟᱜ ᱠᱟᱫᱟ, ᱡᱟᱦᱟᱸ ᱫᱚ ᱤᱥᱚᱨ ᱵᱟᱵᱟ, ᱪᱟᱸᱫᱚ ᱵᱟᱵᱟ, ᱵᱷᱟᱜᱽᱣᱟᱱ, ᱩᱱᱤ ᱴᱷᱮᱡ ᱵᱚᱱ ᱠᱚᱭᱟ ᱡᱮᱢᱚᱱ ᱱᱩᱭ ᱨᱟᱥᱚᱱ ᱢᱟᱨᱟᱱᱰᱤ ᱟᱡ ᱵᱟᱹᱦᱩᱣᱟᱜ ᱟᱛᱢᱟ ᱥᱟᱱᱛᱤ ᱛᱟᱦᱮᱱ ᱛᱟᱭ ᱢᱟ ᱟᱨ ᱢᱚᱡᱽ ᱡᱟᱭᱜᱟ ᱨᱮ ᱛᱤᱭᱟᱹᱜ ᱠᱟᱜ ᱢᱮ᱾ ᱱᱚᱣᱟ ᱜᱮ ᱵᱚᱱ ᱠᱚᱭᱟ, ᱟᱵᱚ ᱫᱚᱵᱚᱱ ᱠᱚᱭᱟ, ᱵᱤᱱᱛᱤ ᱵᱚᱱ ᱥᱮ ᱡᱟᱦᱟᱸ ᱴᱷᱮᱡ ᱵᱚᱸᱜᱟ ᱵᱩᱨᱩ ᱴᱷᱮᱡ ᱵᱚᱱ ᱨᱚᱲ ᱛᱟᱞᱟᱭᱟ, ᱟᱨ ᱡᱮᱢᱚᱱ ᱢᱚᱡᱽ ᱟᱨ ᱱᱟᱯᱟᱭ ᱛᱮ ᱱᱩᱭᱟᱜ ᱵᱚᱞᱮ ᱟᱛᱢᱟ ᱢᱚᱡᱽ ᱛᱮ ᱛᱟᱦᱮᱱ ᱛᱟᱭ᱾ ᱛᱚ ᱵᱚᱭᱦᱟ ᱠᱚ, ᱟᱹᱰᱤ ᱫᱩᱠ ᱜᱮ ᱵᱩᱡᱷᱟᱹᱜ ᱠᱟᱱᱟ ᱱᱚᱣᱟ, ᱱᱚᱝᱠᱟ ᱵᱷᱟᱜᱮ ᱵᱷᱟᱜᱮ ᱮᱠᱴᱟᱨ ᱥᱮ ᱦᱤᱨᱳ ᱥᱮ ᱠᱚᱢᱮᱰᱤᱭᱟᱱ ᱠᱚ ᱱᱚᱣᱟ ᱫᱷᱩᱲᱤ ᱫᱷᱟᱹᱨᱛᱤ ᱠᱚ ᱵᱟᱹᱜᱤᱭᱟᱜ ᱠᱟᱱᱟ᱾ ᱛᱚ ᱵᱚᱭᱦᱟ ᱠᱚ, ᱟᱹᱰᱤ ᱫᱩᱠ ᱜᱮ ᱵᱩᱡᱷᱟᱹᱜ ᱠᱟᱱᱟ᱾